ᱛᱤᱱᱟᱹᱜ ᱮ ᱡᱚᱢ ᱫᱟ ᱜᱚᱜᱚ, ᱪᱟᱴᱚ ᱪᱟᱴᱚ᱾ ᱜᱚᱜᱚ ᱟᱨ ᱛᱷᱚᱲᱟ ᱠᱚᱥᱴᱚ ᱧᱚᱜ ᱠᱚᱣᱟ ᱯᱮ ᱜᱮ᱾ ᱵᱟᱨ ᱫᱷᱟᱣ ᱤᱧ ᱦᱟᱛᱟᱣ ᱠᱮᱫᱟ, ᱩᱱᱟᱹᱜ ᱵᱟᱨ ᱫᱷᱟᱣ᱾ ᱵᱟᱨ ᱫᱷᱟᱣ? ᱛᱚ ᱦᱟᱭ ᱮᱵᱷᱨᱤᱣᱟᱱ, ᱥᱟᱱᱟᱢ ᱠᱚᱜᱮ ᱡᱚᱦᱟᱨ᱾ ᱟᱨ ᱢᱤᱫᱴᱮᱱ ᱱᱚᱣᱟ ᱜᱮ ᱥᱟᱹᱜᱩᱱ ᱫᱟᱨᱟᱢ᱾ ᱟᱨ ᱛᱤᱦᱤᱧᱟᱜ ᱵᱷᱤᱰᱤᱭᱳ ᱫᱚ ᱜᱚᱜᱚ ᱴᱷᱮᱱ ᱠᱷᱚᱱ ᱮᱦᱚᱵ ᱦᱩᱭᱱᱟ᱾ ᱛᱤᱦᱤᱧ ᱫᱚ ᱠᱟᱱᱟ ᱥᱤᱢᱤ ᱵᱤᱴᱤᱭᱟᱜ ᱵᱟᱨᱛᱷᱰᱮ, ᱛᱚ ᱚᱱᱟ ᱤᱭᱟᱹᱛᱮ ᱟᱨᱦᱚᱸ ᱞᱮ ᱡᱟᱨᱣᱟ ᱠᱟᱱᱟ ᱱᱚᱰᱮ᱾ ᱟᱨ ᱱᱤᱭᱟᱹ ᱢᱟᱹᱦᱱᱟᱹ ᱥᱮ ᱯᱩᱨᱟᱹ ᱮᱠᱫᱚᱢ ᱵᱟᱨᱛᱷᱰᱮ, ᱟᱭᱢᱟ ᱦᱚᱲᱟᱜ ᱵᱟᱨᱛᱷᱰᱮ ᱦᱩᱭᱱᱟ, ᱡᱚᱛᱚ ᱦᱚᱲᱟᱜ ᱱᱤᱭᱟᱹ ᱢᱚᱛᱞᱚᱵ ᱯᱷᱮᱵᱽᱨᱩᱣᱟᱨᱤ ᱠᱷᱚᱱ ᱱᱤᱭᱟᱹ ᱮᱯᱨᱤᱞ ᱦᱟᱹᱵᱤᱡ ᱛᱮᱜᱮ ᱡᱚᱛᱚ ᱦᱚᱲᱟᱜ ᱵᱟᱨᱛᱷᱰᱮ ᱦᱩᱭ ᱪᱟᱵᱟ ᱠᱟᱱᱟ᱾ ᱛᱚ ᱚᱱᱟ ᱤᱭᱟᱹᱛᱮ ᱜᱚᱜᱚ ᱦᱚᱸᱭ ᱦᱮᱡ ᱠᱟᱱᱟ ᱟᱨ ᱦᱮᱡ ᱞᱮᱱᱟ ᱦᱚᱸ᱾ ᱟᱨ ᱩᱱ ᱛᱷᱚᱲᱟ ᱧᱩᱛ ᱨᱮ ᱢᱚᱦᱮᱥᱣᱚᱨᱤ ᱫᱤᱫᱤ ᱫᱩᱲᱩᱵ ᱠᱟᱱ ᱛᱟᱹᱞᱤᱧᱟ ᱱᱚᱜᱼᱚᱭ᱾ ᱪᱮᱫᱟᱜ ᱫᱚ ᱮᱴᱟᱜ ᱥᱮᱫ ᱫᱚᱢ ᱠᱚᱭᱚᱜ ᱛᱟᱞᱟᱝᱟ? ᱟᱨ ᱱᱚᱛᱮ ᱨᱮ ᱱᱩᱠᱩ ᱜᱤᱫᱽᱨᱟᱹ ᱫᱚ ᱪᱮᱫ ᱠᱚ ᱩᱭᱩᱝ ᱵᱟᱲᱟᱭ ᱠᱟᱱ? ᱮ ᱥᱤᱢᱤ ᱫᱤᱫᱤ, ᱦᱮᱯᱤ ᱵᱟᱨᱛᱷᱰᱮ᱾ ᱦᱮᱸ, ᱛᱚ ᱥᱮᱛᱟᱜ ᱨᱮ ᱣᱤᱥ ᱦᱩᱭ ᱠᱟᱱ ᱛᱟᱦᱮᱸ ᱜᱮᱭᱟ᱾ ᱦᱮᱸ, ᱛᱚ ᱪᱮᱫ ᱠᱚ ᱧᱮᱞᱮᱫ ᱠᱟᱱᱟ ᱱᱩᱠᱩ? ᱪᱮᱫ ᱯᱮ ᱵᱮᱱᱟᱣ ᱠᱟᱜᱼᱟ? ᱦᱮᱸ? ᱱᱚᱜᱼᱚᱭ ᱱᱚᱣᱟ ᱠᱚ ᱦᱤᱨᱤᱡ ᱜᱚᱫ ᱠᱟᱜ ᱩᱛᱩ᱾ ᱟᱨ ᱱᱚᱛᱮ ᱨᱮ ᱢᱚᱥᱤ ᱫᱚ ᱫᱟᱠᱟᱭ ᱡᱚᱢ ᱞᱟᱹᱜᱤᱫ? ᱛᱤᱠᱤᱱ ᱵᱟᱠᱷᱨᱟ ᱵᱟᱢ ᱡᱚᱢ ᱠᱟᱜᱼᱟ? ᱤᱥᱤᱱ ᱛᱷᱟᱠᱟᱣ ᱠᱟᱱ ᱜᱮ ᱦᱟᱸᱜ, ᱟᱨ ᱠᱚ ᱨᱮᱰᱤ ᱴᱷᱤᱠ ᱠᱟᱱᱟ, ᱱᱤᱛᱚᱜ ᱫᱚ ᱠᱷᱟᱹᱞᱤ ᱡᱚᱢ ᱜᱮ ᱵᱟᱹᱠᱤ᱾ ᱡᱚᱢ ᱦᱩᱭᱩᱜᱼᱟ ᱱᱤᱛᱚᱜ ᱫᱚ ᱠᱷᱟᱹᱞᱤ᱾ ᱦᱮᱸ, ᱠᱮᱠ ᱜᱮᱫ ᱠᱟᱛᱮ᱾ ᱚᱱᱠᱟ ᱠᱚ ᱵᱚᱞᱚᱜ ᱜᱮᱭᱟ, ᱡᱤᱞ ᱠᱚ ᱤᱥᱤᱱ ᱵᱟᱲᱟ ᱞᱮᱠᱷᱟᱱ᱾ मेरा 11 साल ही हुआ है। अच्छा, तू बर्थडे बम दिया? हाँ। ᱟᱨ ᱪᱮᱫ ᱮᱢ ᱧᱩᱭᱫᱟ ᱵᱟᱹᱵᱩ? ᱚᱱᱟ ᱠᱚ ᱵᱮᱱᱟᱣ ᱛᱷᱟᱠᱟᱣ ᱠᱟᱱ ᱛᱟᱦᱮᱱᱟ ᱱᱩᱠᱩ᱾ ᱤᱧ ᱵᱟᱵᱟ ᱫᱚ ᱵᱟᱵᱮᱱ ᱟᱹᱜᱩ ᱞᱮᱫᱮᱭᱟ ᱜᱚ? ᱩᱱᱤ ᱫᱚ ᱵᱟᱭ ᱦᱤᱡᱩᱜ ᱠᱟᱱᱟ, ᱚᱱᱟᱛᱮ ᱵᱟᱹᱞᱤᱧ ᱥᱟᱢᱞᱮ ᱞᱮᱫᱮᱭᱟ᱾ ᱚᱲᱟᱜ ᱦᱚᱲ ᱦᱚᱭ ᱫᱟ ᱵᱟᱝ? ᱚᱲᱟᱜ ᱦᱚᱲ ᱦᱮᱡ ᱠᱟᱱᱟ᱾ ᱛᱚ ᱪᱚᱞᱚ ᱵᱚ ᱰᱮᱠᱳᱨᱮᱥᱚᱱᱟ ᱫᱤᱫᱤ, ᱥᱤᱢᱤ ᱫᱤᱫᱤ᱾ ᱵᱟᱨᱛᱷᱰᱮ ᱠᱩᱲᱤ ᱜᱮ ᱟᱡ ᱜᱮᱞᱮ ᱥᱟᱡᱟᱣ ᱦᱚᱪᱚᱭᱮᱭᱟ ᱟᱭᱟᱜ ᱵᱟᱨᱛᱷᱰᱮ ᱞᱟᱹᱜᱤᱫ᱾ ᱪᱚᱞᱚ᱾ ᱵᱟᱞᱩᱱ ᱟᱹᱜᱩᱭ ᱯᱮ ᱫᱩ᱾ Happy birthday to ᱚᱠᱟ ᱞᱮᱠᱟᱭ ᱥᱮᱨᱮᱧ ᱫᱟ ᱵᱟᱹᱵᱩ? ᱪᱮᱠᱟᱭᱱᱟ ᱢᱟᱥᱤᱭᱟ? ᱦᱳᱭ, ᱱᱚᱝᱠᱟ ᱱᱤᱭᱟᱹ ᱫᱷᱟᱣ ᱫᱚ, ᱳᱦᱳ, ᱞᱮ ᱥᱟᱡᱟᱣ ᱠᱮᱫᱟ᱾ ᱩᱱᱤ ᱫᱚ ᱥᱤᱢᱤ ᱫᱤᱫᱤ ᱠᱟᱱᱟᱭ ᱥᱮ, ᱚᱱᱟᱛᱮ ᱯᱤᱝᱠᱤ ᱯᱤᱝᱠᱤ᱾ ᱟᱨ ᱩᱱᱠᱩ ᱛᱤᱛᱞᱤ ᱠᱚ ᱩᱰᱟᱹᱜ ᱠᱟᱱᱟ᱾ ᱟᱨ ᱦᱮᱞᱮᱱᱟ ᱫᱚ ᱡᱚᱜ ᱮ ᱞᱟᱜᱟᱣ ᱠᱟᱱᱟ᱾ ᱟᱹᱰᱤ ᱠᱟᱹᱢᱤ ᱠᱩᱲᱤ ᱠᱟᱱ ᱛᱟᱞᱮᱭᱟ ᱦᱮᱞᱮᱱᱟ᱾ ᱚᱱᱟ ᱞᱟᱹᱜᱤᱫ ᱦᱮᱡ ᱠᱟᱱᱟ᱾ ᱮᱭ ᱵᱤᱴᱤ, ᱟᱞᱚᱢ ᱡᱚᱜ ᱯᱟᱥᱱᱟ, ᱡᱚᱜ ᱯᱟᱹᱧᱪᱤ ᱢᱮ ᱚᱱᱛᱮ ᱨᱮᱜᱮ, ᱟᱨ ᱥᱩᱛᱤ ᱟᱹᱜᱩᱭ ᱢᱮ᱾ ᱵᱟᱢ ᱥᱟᱯᱲᱟᱜ ᱠᱟᱱᱟ ᱢᱟᱹᱥᱤ? ᱵᱟᱢ ᱥᱟᱯᱲᱟᱜ ᱠᱟᱱᱟ? ᱚᱱᱛᱮ ᱨᱮ ᱵᱟᱨᱭᱟ ᱠᱩᱲᱤ ᱦᱚᱸᱭ ᱨᱮᱰᱤᱭᱮᱱ ᱛᱟᱞᱮᱭᱟ, ᱩᱱᱤ ᱛᱟᱭ ᱜᱟᱛᱮ ᱠᱩᱲᱤ ᱦᱮᱡ ᱟᱠᱟᱱ ᱛᱟᱭᱟ᱾ ᱦᱮᱞᱮᱱᱟ, ᱩᱱᱟᱹᱜ ᱞᱟᱹᱴᱩ ᱞᱟᱹᱴᱩ ᱪᱮᱫ ᱮᱢ ᱠᱚᱭᱚᱜ ᱮᱫᱟ? ᱦᱮᱞᱳ, इसको लगाओ लो। अब लग रही है बर्थडे गर्ल। वहाँ है पाउडर। अंदर वाला क्यों नहीं पहना? बड़ी गर्मी लग रहा है। हाँ, रहने दो, छोड़ो। ᱯᱮᱲᱟ ᱠᱚ ᱦᱮᱡ ᱠᱟᱱᱟ᱾ क्या बता रहे थे, क्या लाए हो? 20 का लाए थे, पर हम थोड़ा सा उठा लिए ज्यादा। कोई बात नहीं, अभी नहीं फूला, अभी नहीं फूटा है। तो हम गिन लेंगे। एक, दो, तीन, चार, पाँच, छः। ᱛᱮᱨᱮ ᱡᱤᱨᱟᱹᱣ ᱮᱱ ᱛᱟᱞᱮ᱾ ᱦᱮᱞᱮᱱᱟᱭ ᱛᱟᱭᱱᱚᱢ ᱱᱟ᱾ ᱵᱟᱹᱵᱩ ᱟᱡ ᱵᱟᱵᱟ ᱛᱟᱠᱚ ᱠᱚ ᱥᱮᱴᱮᱨ ᱠᱟᱱᱟ ᱱᱤᱛᱚᱜ᱾ ᱠᱷᱟᱡ ᱫᱚ ᱞᱟᱸᱜᱟᱣ ᱠᱟᱱᱟᱭ ᱦᱮᱞᱮᱱᱟ᱾ ᱵᱟᱯᱞᱟ ᱠᱷᱚᱡ ᱥᱤᱫᱷᱟᱹ ᱱᱚᱰᱮ ᱦᱮᱡ ᱠᱟᱱᱟ᱾ काहे फुटा रहे हो बेटा? जा, डब्बा कर दो, मौसा आए हैं। ठीक है। को भूल जा रही है। ᱢᱟᱹᱥᱤ ᱪᱮᱫ ᱮᱢ ᱡᱩᱛ ᱠᱟᱱᱟ? ᱪᱩᱨᱩᱵᱩᱨᱩᱭ ᱱᱟ᱾ ᱠᱟᱥᱴᱟᱨᱰ ᱠᱚ ᱵᱮᱱᱟᱣ ᱠᱟᱜᱼᱟ ᱢᱟᱹᱥᱤ ᱛᱟᱠᱚ, ᱚᱱᱟ ᱠᱚ ᱡᱚᱢ ᱦᱚᱪᱚᱭᱮᱫ ᱞᱮᱭᱟ᱾ ᱡᱟᱹᱥᱛᱤ ᱧᱚᱜ ᱮᱢ ᱮᱢᱟᱣᱟᱞᱮ ᱠᱟᱱᱟ ᱵᱷᱟᱞᱟ, ᱚᱱᱟ ᱛᱚ ᱢᱟᱹᱥᱤ? ᱜᱨᱟᱭᱱᱰᱟᱨ ᱚᱠᱟᱨᱮ ᱦᱮᱱᱟᱜᱼᱟ? डांस करिए बच्चा, तुम्हारे बर्थडे की खुशी में। हाँ, तुम भी ज्वाइन करो उसको। ᱮᱱᱮᱡ ᱛᱷᱟᱠᱟᱣ ᱠᱟᱱᱟᱭ ᱦᱮᱞᱮᱱᱟ ᱵᱤᱴᱤ᱾ ᱥᱤᱢᱤ, ᱦᱟᱱᱛᱮ ᱧᱚᱜ ᱨᱮ, ᱥᱟᱺᱜᱤᱧ ᱧᱚᱜ ᱨᱮ, ᱛᱮᱧᱟᱝ ᱧᱚᱜ ᱥᱮᱫ ᱨᱮ ᱮᱱᱮᱡᱚᱜ ᱢᱮ ᱫᱩ᱾ ᱛᱮᱧᱟᱝ ᱮ ᱥᱚᱜᱚᱭ ᱢᱟ ᱤᱱᱟᱹ ᱠᱷᱟᱡ᱾ ᱥᱮᱨᱮᱧ ᱦᱚᱸ ᱥᱮᱨᱮᱧ ᱢᱮ ᱛᱮ᱾ ᱵᱟᱭ ᱵᱟᱲᱟᱭᱟ᱾ ᱢᱟ ᱯᱨᱚᱠᱟᱥ ᱫᱟᱫᱟ ᱥᱮᱨᱮᱧ ᱢᱮ᱾ ᱵᱟᱹᱱᱩᱜ, ᱛᱮᱧᱟᱝ ᱮ ᱥᱮᱨᱮᱧ ᱢᱟ, ᱢᱟ ᱛᱮᱧᱟᱝ᱾ ᱣᱟᱦ, ᱣᱟᱦ᱾ ᱦᱮᱞᱮᱱᱟ ᱮᱱᱮᱡᱚᱜ ᱠᱟᱱᱟ, ᱢᱚᱱᱳᱡᱽ ᱮ ᱥᱚᱜᱚᱭ ᱠᱟᱱᱟ ᱚᱱᱛᱮ ᱨᱮ᱾ चलो, केक काट लेते हैं, हाँ? ᱢᱚᱡᱽ ᱜᱮ ᱮᱱᱮᱡᱚᱜᱼᱟ, ᱦᱮᱸ, ᱦᱮᱸ᱾ ᱦᱤᱞᱟᱹᱜ ᱠᱟᱱ ᱛᱟᱭᱟ ᱛᱤᱱᱟᱹᱜ ᱯᱟᱠᱟ ᱩᱱᱤ᱾ ᱥᱮᱨᱮᱧ ᱦᱚᱸᱢ ᱥᱮᱨᱮᱧᱟ ᱛᱚᱵᱮ ᱛᱚ᱾ ᱮᱱᱮᱡ ᱱᱟᱭ ᱨᱟᱹᱥᱠᱟᱹ ᱛᱮ ᱥᱤᱢᱤ ᱫᱤᱫᱤᱭᱟᱜ ᱵᱟᱨᱛᱷᱰᱮ ᱨᱮ, ᱦᱮᱸ? ᱦᱮᱸ, ᱢᱚᱡᱽ ᱵᱟᱝ ᱵᱮᱱᱟᱣ ᱞᱮᱱᱟ᱾ ᱵᱟᱹᱲᱤᱡ ᱜᱮ, ᱵᱟᱹᱲᱤᱡ ᱵᱮᱱᱟᱣ ᱞᱮᱱᱟ᱾ मम्मी, वो दोनों बार नहीं खत्म पेप्सी और वो। हाँ। मज़ा बड़ा अभी छोटा। जबरदस्ती उसको ठीक किए। नहीं, सही नहीं है। लो। ᱱᱟᱢᱵᱟᱨ ᱣᱟᱞᱟ ᱢᱟ ᱵᱟᱹᱞᱤᱧ ᱧᱟᱢ ᱞᱮᱫ᱾ 2 साल की बेचारी। मेरा डॉगी। बाबू, ले जा, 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 हेलेना को दे दो। कौन सा कैमरा? इसको सृष्टि को दे दो। वाह भैया, गुड। ᱤᱧ ᱥᱮᱫ ᱪᱷᱚᱴ ᱞᱮᱠᱟᱧ ᱟᱹᱭᱠᱟᱹᱣ᱾ मत खाना। तूने मार दिया ना, वही मत खाना। हो गया, हो गया। ᱡᱚᱢ ᱦᱟᱛᱟᱲ ᱢᱮ ᱟᱢ ᱫᱚ᱾ ᱚᱱᱟ ᱛᱷᱚᱲᱟ ᱚᱧᱪᱚᱞ ᱧᱚᱜ ᱵᱟᱝ ᱯᱟᱲᱟᱣ᱾ ᱵᱷᱤᱰᱤᱭᱳ ᱵᱟᱝ ᱦᱩᱭᱩᱜᱼᱟ᱾ मम्मी, मम्मी, ये लो, मम्मी। इधर आएगी, इसके बाद उसको कर। सिमली, आ जा। सिमली, आ जा। हमको इधर आओ रे, किधर, किधर? अब तेरी बारी। अब तेरी बारी। मेरा हाथ से नहीं खेला। सिमी कहाँ चली गई? ज्यादा मत करना, मैंने तो कम किया था। ये लो। ᱟᱹᱣᱲᱤ ᱜᱤᱫᱽᱨᱟᱹ᱾ अरे मत करो, ये चिपक जाएगा, ये लो। लगा लिया। ᱱᱚᱣᱟ ᱦᱚᱸ ᱧᱮᱞᱚᱜᱼᱟ ᱛᱚᱵᱮ ᱛᱚ᱾ ᱦᱮᱸ, ᱵᱚᱞᱚ ᱪᱮᱫ ᱪᱚ᱾ ᱜᱚᱜᱚ, ᱤᱧᱟᱹᱜ ᱥᱤᱵᱤᱞ ᱞᱮᱱᱟ ᱥᱮ ᱵᱟᱝ? ᱵᱚᱞᱮ ᱱᱩᱠᱩ ᱫᱚ ᱦᱮᱲᱮᱢ ᱧᱚᱜ ᱠᱚ ᱵᱮᱱᱟᱣᱟ᱾ ᱨᱚᱲ ᱢᱮ, ᱥᱤᱵᱤᱞ ᱠᱟᱱ ᱜᱮᱭᱟ ᱵᱷᱟᱭᱭᱟ? ᱥᱚᱵ ए बाबा, क्या लगा है? तो गिफ्ट की बारी, ᱡᱚᱢ ᱠᱮᱫᱟᱞᱮ ᱥᱤᱢᱤ ᱫᱤᱭᱟᱜ ᱵᱟᱨᱛᱷᱰᱮ। फिर भी सेम टू you return gift जो तुम बनाई थी, वही। चुप, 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 वो नहीं बोलो। तुम तो ना बक बक। हाँ, पकड़ के रखो। नानी को दे दो। ᱞᱟᱦᱟ ᱨᱮ᱾ हाँ, तो इसका अभी है, डबल कर दो। डबल कर दो दीदी को। हाँ। यही मेरा पहले से ही था। अभी फाड़। अब देख रहे कमाई ना, ᱰᱮᱠᱳᱨᱮᱥᱚᱱ ᱫᱚ ᱚᱱᱮ ᱚᱱᱠᱟ ᱦᱩᱭᱮᱱ ᱛᱟᱞᱮᱭᱟ, ᱡᱮᱭᱥᱮ ᱠᱮᱠ ᱠᱟᱴᱤᱝ ᱱᱟ, ᱱᱚᱣᱟ ᱫᱚ ᱟᱭᱟᱜ ᱥᱮᱠᱮᱱᱰ ᱱᱟ ᱟᱨᱦᱚᱸ᱾ ᱮ ᱢᱟ, ᱡᱚᱜ ᱥᱟᱯᱷᱟᱭ ᱛᱟᱵᱚᱱ ᱢᱮ ᱢᱟᱹᱥᱤ, ᱫᱟᱠᱟ ᱵᱚ ᱡᱚᱢᱟ ᱱᱤᱛᱚᱜ ᱫᱚ᱾ ᱪᱮᱫ ᱛᱮ ᱪᱟᱞᱟᱜ ᱠᱟᱱᱟ ᱵᱤᱴᱤ? ᱟᱨ ᱱᱤᱛᱚᱜ ᱫᱚ ᱵᱟᱨᱛᱷᱰᱮ ᱜᱟᱨᱞ ᱟᱨ ᱜᱟᱛᱮ ᱠᱩᱲᱤ ᱠᱤᱱ ᱰᱟᱱᱥ ᱞᱟᱹᱜᱤᱫ, ᱛᱚ ᱦᱟᱱᱛᱮ ᱠᱤᱱ ᱯᱨᱮᱠᱴᱤᱥ ᱮᱫ ᱠᱟᱱ ᱛᱟᱞᱮᱭᱟ᱾ ᱦᱮᱞᱮᱱᱟ ᱢᱟ ᱯᱩᱨᱟᱹ ᱰᱟᱱᱥ ᱵᱟᱲᱟᱭᱮᱫ ᱠᱟᱱᱟᱭ᱾ ᱦᱮᱸ, ᱫᱩᱣᱟᱹᱨ ᱠᱚ ᱧᱮᱞᱚᱜ᱾ ᱟᱨ ᱱᱤᱛᱚᱜ ᱫᱚ ᱦᱩᱭᱩᱜ ᱠᱟᱱᱟ ᱰᱤᱱᱟᱨ ᱴᱟᱭᱤᱢ᱾ ᱵᱟᱹᱵᱩ ᱫᱚ ᱱᱚᱛᱮ ᱨᱮ ᱫᱟᱠᱟ ᱡᱚᱢ ᱠᱟᱛᱮ ᱯᱟᱣᱟᱨ ᱩᱫᱩᱜ ᱮᱫ ᱠᱟᱱ ᱛᱟᱦᱮᱸ ᱦᱟᱹᱱᱤ᱾ ᱮᱭ, ᱧᱩᱨᱩᱜ ᱟᱢ, ᱟᱞᱚ ᱚᱱᱠᱟ᱾ ᱜᱚᱜᱚ ᱛᱟᱹᱠᱤᱱ ᱠᱤᱱ ᱡᱚᱢ ᱠᱟᱱᱟ, ᱡᱚᱢ ᱥᱟᱹᱛ ᱠᱮᱫᱟ ᱠᱤᱱ ᱩᱱᱠᱤᱱ ᱦᱚᱸ᱾ ᱱᱚᱛᱮ ᱨᱮᱦᱚᱸ ᱠᱚ ᱡᱚᱡᱚᱢ ᱠᱟᱱᱟ ᱱᱩᱠᱩ ᱡᱚᱛᱚ ᱦᱚᱲ᱾ क्या सुमी दीदी, कैसे खाना है? अच्छा है। अच्छा है, सुंदर है कि टेस्टी है? ᱛᱚ ᱯᱨᱚᱠᱟᱥ ᱵᱟᱹᱵᱩ ᱡᱚᱢ ᱞᱟᱸᱜᱟᱣ ᱠᱟᱱᱟᱭ, ᱦᱳᱭ᱾ ᱠᱷᱟᱹᱞᱤᱭᱮᱱᱟᱭ ᱵᱟᱝ ᱥᱮ ᱯᱨᱚᱠᱟᱥ? ᱠᱷᱟᱹᱞᱤᱭᱮᱱᱟᱭ᱾ ᱦᱟᱹᱱᱤ ᱦᱟᱱᱛᱮ ᱨᱮ ᱦᱮᱞᱮᱱᱟ ᱵᱤᱴᱤ ᱦᱚᱸ᱾ ᱟᱨ ᱵᱟᱹᱵᱩ ᱫᱚ ᱚᱱᱛᱮ ᱨᱮ ᱡᱷᱤᱞᱟᱹᱜ ᱠᱟᱱᱟᱭ ᱱᱩᱭ᱾ ᱟᱨ ᱤᱧ ᱫᱚ ᱡᱚᱢ ᱡᱚᱢ ᱛᱮ ᱞᱟᱡ ᱦᱟᱹᱥᱩ ᱧᱟᱢ ᱠᱤᱫᱤᱧᱟ᱾ ᱚᱱᱟᱛᱮ ᱵᱷᱤᱰᱤᱭᱳ ᱵᱮᱱᱟᱣ ᱤᱧ ᱦᱤᱲᱤᱧ ᱠᱟᱫ ᱛᱟᱦᱮᱱᱟ ᱡᱚᱢ ᱥᱚᱢᱚᱭ᱾ ᱛᱚ ᱱᱤᱭᱟᱹ ᱵᱞᱚᱜ ᱱᱚᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ, ᱠᱚᱢᱮᱱᱴᱥ ᱯᱮ, ᱟᱨ ᱪᱮᱱᱮᱞ ᱨᱮᱯᱮ ᱱᱟᱣᱟ ᱠᱷᱟᱡ ᱛᱚ ᱪᱮᱱᱮᱞ ᱥᱟᱵᱥᱠᱨᱟᱭᱤᱵ ᱜᱚᱫ ᱯᱮ᱾ ᱵᱟᱹᱵᱩ ᱟᱡ ᱯᱟᱯᱟᱭ ᱦᱮᱡ ᱮᱱᱟ ᱯᱟᱹᱠᱩᱲ ᱠᱷᱚᱡ ᱵᱟᱨᱛᱷᱰᱮ ᱞᱟᱹᱜᱤᱫ ᱛᱮᱦᱮᱧ ᱜᱮ᱾